ᱢᱮᱞᱮᱨᱤᱭᱟ ᱨᱮᱭᱟᱜ ᱤᱞᱟᱡᱽ ᱫᱚ ᱚᱠᱟ ᱞᱮᱠᱟ ᱠᱟᱱᱟ? ᱢᱮᱞᱮᱨᱤᱭᱟ ᱤᱞᱟᱡᱽ ᱫᱚ ᱢᱮᱰᱤᱠᱮᱞ ᱦᱤᱥᱟᱹᱵ ᱛᱮᱫᱚ ᱚᱠᱟ ᱞᱮᱠᱟ ᱪᱚ, ᱢᱮᱱᱠᱷᱟᱱ ᱱᱚᱰᱮ ᱫᱚ ᱟᱵᱚ ᱫᱚ ᱟᱞᱟᱜᱽ ᱜᱮᱵᱚᱱ ᱪᱮᱫᱟ᱾ ᱱᱚᱰᱮ ᱫᱚ ᱠᱚᱢᱮᱰᱤ ᱣᱟᱨᱰ ᱵᱮᱱᱟᱣ ᱠᱟᱛᱮ ᱵᱚᱱ ᱪᱮᱫᱟ, ᱴᱷᱤᱠ? ᱛᱚ ᱢᱮᱞᱮᱨᱤᱭᱟ ᱚᱠᱚᱭ ᱧᱟᱢ ᱠᱮᱫᱮᱭᱟ, ᱩᱱᱤ ᱦᱚᱲ ᱫᱚ ᱱᱟᱞᱟ ᱨᱮ ᱜᱤᱛᱤᱡ ᱞᱮᱱᱠᱷᱟᱡ ᱵᱮᱥᱚᱜᱼᱟᱭ᱾ ᱪᱮᱫ ᱞᱮᱠᱟ? ᱚᱠᱚᱭ ᱢᱮᱞᱮᱨᱤᱭᱟ ᱧᱟᱢ ᱠᱮᱫᱮᱭᱟ, ᱩᱱᱤ ᱫᱚ ᱱᱟᱞᱟ ᱨᱮ ᱜᱤᱛᱤᱡ ᱞᱮᱱᱠᱷᱟᱡ ᱵᱮᱥᱚᱜᱼᱟᱭ᱾ ᱚᱠᱟᱨᱮ? ᱱᱟᱞᱟ ᱨᱮ᱾ ᱚᱱᱠᱟᱜᱮ ᱚᱱᱟ ᱠᱷᱟᱫᱟᱱ ᱯᱷᱮᱰ ᱨᱮ ᱢᱤᱫᱴᱮᱡ ᱜᱤᱫᱽᱨᱟᱹᱭ ᱪᱟᱞᱟᱣ ᱠᱟᱱ ᱛᱟᱦᱮᱸᱜᱼᱟ, ᱟᱨ ᱚᱱᱟ ᱠᱷᱟᱫᱟᱱ ᱨᱮ ᱩᱱᱟᱹᱜ ᱠᱷᱟᱹᱱᱫᱽᱨᱤ, ᱩᱱᱟᱹᱜ ᱜᱷᱟᱰᱞᱟᱜ ᱮ ᱧᱮᱞ ᱠᱮᱫᱟ, ᱛᱚ ᱚᱱᱟ ᱧᱮᱞᱛᱮ ᱵᱚᱛᱚᱨ ᱮᱱᱟᱭ᱾ ᱟᱨ ᱵᱚᱛᱚᱨ ᱮᱱ ᱠᱷᱟᱡ ᱩᱱᱤ ᱫᱚ ᱨᱟᱨᱟᱜ ᱮ ᱮᱦᱚᱵ ᱮᱱᱟ᱾ ᱪᱤᱠᱟᱭᱱᱟᱭ? ᱨᱟᱨᱟᱜ ᱮ ᱮᱦᱚᱵ ᱮᱱᱟ᱾ ᱛᱚ ᱚᱸᱰᱮ ᱨᱟᱨᱟᱜ ᱮ ᱚᱞ ᱠᱮᱫᱟ᱾ ᱟᱨ ᱟᱯᱮ ᱟᱛᱳ ᱨᱮᱱ ᱟᱭᱢᱟ ᱰᱷᱮᱨ ᱜᱤᱫᱽᱨᱟᱹ ᱚᱱᱟ ᱥᱚᱢᱩᱫᱨᱚ ᱯᱷᱮᱰ ᱠᱚ ᱪᱟᱞᱟᱣ ᱮᱱᱟ, ᱟᱨ ᱢᱤᱫᱴᱮᱡ ᱜᱤᱫᱽᱨᱟᱹ ᱫᱚᱭ ᱢᱮᱱ ᱠᱮᱫᱟ, "ᱤᱧ ᱫᱚ ᱱᱚᱣᱟ ᱫᱟᱜ ᱨᱤᱧ ᱯᱟᱭᱨᱟᱜᱼᱟ", ᱟᱨ ᱩᱱᱤ ᱫᱚ ᱯᱟᱭᱨᱟᱜ ᱦᱚᱸ ᱵᱟᱭ ᱵᱟᱰᱟᱭᱟ᱾ ᱟᱫᱚ ᱯᱟᱭᱨᱟᱜ ᱵᱟᱭ ᱵᱟᱰᱟᱭᱟ ᱟᱨᱮ ᱢᱮᱱᱫᱟ, "ᱤᱧ ᱯᱟᱭᱨᱟᱜᱼᱟ", ᱟᱫᱚ ᱮᱴᱟᱜ ᱠᱚ ᱜᱤᱫᱽᱨᱟᱹ ᱫᱚᱠᱚ ᱞᱟᱸᱫᱟ ᱟᱫᱮᱭᱟ, "ᱞᱩᱲᱩ ᱵᱩᱭᱟᱹ, ᱯᱟᱭᱨᱟᱜ ᱦᱚᱸ ᱵᱟᱢ ᱵᱟᱰᱟᱭᱟ ᱟᱨ ᱯᱟᱭᱨᱟᱜ ᱮ ᱢᱮᱱᱫᱟ ᱵᱚᱞᱮ ᱚᱱᱟ ᱥᱚᱢᱩᱫᱨᱚ ᱨᱮ, ᱪᱮᱫ ᱠᱚ ᱢᱮᱛᱟ ᱫᱮᱭᱟ? ᱞᱩᱲᱩ, ᱞᱩᱲᱩ ᱵᱩᱭᱟᱹ᱾" ᱚᱱᱟ ᱜᱟᱹᱰᱤ, ᱚᱱᱟ ᱚᱠᱟ ᱟᱱᱛᱨᱤᱠ ᱪᱟᱞᱟᱜ ᱠᱟᱱ, ᱚᱱᱟ ᱜᱟᱹᱰᱤ ᱨᱮ ᱫᱮᱡ ᱴᱷᱤᱠ ᱠᱟᱛᱮ, ᱪᱚᱴ ᱨᱮ ᱨᱟᱠᱟᱵ ᱴᱷᱤᱠ ᱠᱟᱛᱮ, ᱩᱱᱠᱩ ᱚᱱᱟ ᱜᱟᱹᱰᱤ ᱠᱷᱚᱱ ᱠᱚ ᱫᱚᱱ ᱜᱚᱫ ᱠᱟᱜᱼᱟ, ᱟᱨ ᱚᱱᱟ ᱫᱚᱱ ᱨᱮ ᱩᱱᱠᱩ ᱟᱹᱰᱤ ᱢᱚᱡᱟ ᱠᱚ ᱟᱹᱭᱠᱟᱹᱣᱟ᱾ ᱥᱟᱱᱟᱢ ᱠᱚ ᱡᱚᱦᱟᱨ᱾ ᱛᱮᱦᱮᱧ ᱟᱨᱚ ᱢᱤᱫᱴᱮᱱ ᱱᱟᱣᱟᱱᱟᱜ ᱵᱷᱤᱰᱤᱭᱳᱧ ᱟᱹᱜᱩ ᱟᱠᱟᱫ ᱵᱚᱱᱟ᱾ ᱟᱨ ᱱᱚᱣᱟ ᱵᱷᱤᱰᱤᱭᱳ ᱫᱚ ᱱᱟᱦᱟᱜ ᱮᱯᱨᱤᱞ ᱢᱟᱹᱦᱱᱟᱹ ᱨᱮᱭᱟᱜ ᱚᱠᱟ ᱥᱟᱨᱮᱡ ᱠᱟᱱ 10-12ᱴᱤ ᱢᱚᱦᱚᱛᱛᱚᱯᱩᱨᱱ ᱫᱤᱵᱚᱥ ᱵᱚᱱ ᱪᱮᱫᱟ᱾ ᱟᱨ ᱱᱚᱣᱟ ᱠᱷᱚᱱ ᱞᱟᱦᱟᱨᱮ ᱮᱯᱨᱤᱞ ᱢᱟᱹᱦᱱᱟᱹ ᱨᱮᱭᱟᱜ ᱜᱮ 10-12ᱴᱤ ᱢᱚᱦᱚᱛᱛᱚᱯᱩᱨᱱ ᱫᱤᱵᱚᱥ ᱵᱮᱱᱟᱣ ᱠᱟᱛᱮ ᱫᱚᱦᱚ ᱟᱠᱟᱱᱟ᱾ ᱚᱱᱟ ᱡᱟᱦᱟᱸᱭ ᱵᱟᱯᱮ ᱧᱮᱞ ᱠᱟᱜ ᱠᱷᱟᱡ ᱧᱮᱞ ᱛᱟᱵᱚᱱ ᱯᱮ᱾ ᱟᱨ ᱱᱤᱭᱟᱹ ᱵᱷᱤᱰᱤᱭᱳ ᱨᱮ ᱱᱟᱦᱟᱜ ᱚᱠᱟ ᱵᱚᱱ ᱪᱮᱫᱟ, ᱱᱚᱣᱟ ᱫᱚ ᱩᱱᱟᱹᱜ ᱤᱢᱯᱚᱨᱴᱮᱱᱴ ᱫᱚ ᱵᱟᱹᱱᱩᱜᱼᱟ, ᱢᱮᱱᱠᱷᱟᱱ ᱮᱱᱦᱚᱸ ᱪᱮᱫ ᱠᱟᱜ ᱫᱚ ᱡᱟᱹᱨᱩᱲ ᱜᱮᱭᱟ, ᱥᱮ ᱵᱟᱝ? ᱛᱚ ᱵᱷᱤᱰᱤᱭᱳ ᱮᱦᱚᱵ ᱞᱟᱦᱟᱨᱮ ᱡᱟᱦᱟᱸᱭ ᱪᱮᱱᱮᱞ ᱯᱮ ᱱᱟᱣᱟ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱪᱮᱫᱟ ᱵᱤᱥᱣ ᱚᱴᱤᱡᱽᱢ ᱫᱤᱵᱚᱥ᱾ ᱵᱤᱥᱣ ᱚᱴᱤᱡᱽᱢ ᱫᱤᱵᱚᱥ᱾ ᱟᱫᱚ ᱱᱚᱣᱟ ᱥᱚᱵᱫ ᱫᱚ ᱢᱚᱰᱤᱯᱷᱟᱭ, ᱴᱷᱤᱠ ᱜᱮᱭᱟ? ᱟᱨ ᱢᱚᱰᱤᱯᱷᱟᱭ ᱠᱟᱛᱮᱧ ᱵᱮᱱᱟᱣᱟ ᱮᱴᱤᱡᱚᱢ, ᱴᱷᱤᱠ ᱜᱮᱭᱟ? ᱪᱮᱫ ᱤᱧ ᱵᱮᱱᱟᱣᱟ? ᱮᱴᱤᱡᱚᱢ᱾ ᱵᱤᱥᱣ ᱚᱴᱤᱡᱽᱢ ᱫᱤᱵᱚᱥ᱾ ᱚᱴᱤᱡᱽᱢ ᱫᱚᱧ ᱵᱮᱱᱟᱣ ᱠᱮᱫᱟ ᱮᱴᱤᱡᱚᱢ᱾ ᱮᱴᱤ, ᱛᱚ ᱱᱚᱣᱟ ᱫᱚ ᱱᱚᱝᱠᱟ ᱵᱚᱱ ᱵᱮᱱᱟᱣᱟ ᱠᱟᱛᱷᱟ ᱛᱮ, ᱢᱟᱱ ᱞᱤᱭᱟ ᱚᱲᱟᱜ ᱨᱮ ᱟᱢ ᱜᱚᱭ ᱢᱮᱛᱟᱢ ᱠᱟᱱᱟ, "ᱮᱴᱤ ᱡᱚᱢ ᱠᱷᱟᱱᱮᱢ?" ᱟᱫᱚ ᱟᱢ ᱫᱚᱢ ᱨᱚᱲ ᱠᱟᱫᱟ ᱪᱮᱫ? ᱟᱫᱚ ᱟᱢ ᱜᱚ ᱫᱚᱭ ᱢᱮᱱ ᱠᱮᱫᱟ ᱟᱨᱦᱚᱸ ᱟᱱᱟᱨ, ᱟᱱᱟᱨ᱾ ᱛᱚ ᱱᱚᱰᱮ ᱟᱱᱟᱨ ᱤᱧ ᱚᱞ ᱠᱮᱫᱟ᱾ ᱟᱢ ᱜᱚᱜᱚᱭ ᱢᱮᱛᱟᱜ ᱢᱮᱭᱟ, "ᱮᱴᱤ ᱡᱚᱢ ᱠᱷᱟᱡ ᱮᱢ?" ᱪᱮᱫ ᱠᱟᱱᱟ? ᱟᱱᱟᱨ᱾ ᱪᱮᱫ? ᱟᱱᱟᱨ᱾ ᱛᱚ ᱮ ᱠᱟᱴᱟᱜᱼᱟ, ᱵᱷᱚᱭᱮᱞ ᱠᱟᱴᱟᱜᱼᱟ, ᱮᱱ ᱨᱮᱭᱟᱜ 2 ᱠᱟᱱᱟ, ᱟᱨ ᱨᱮᱭᱟᱜ 4 ᱠᱟᱱᱟ᱾ ᱟᱨ 4 ᱱᱚᱣᱟ ᱢᱟᱱᱛᱷ ᱨᱮᱭᱟᱜ ᱠᱳᱰ ᱠᱟᱱᱟ, ᱚᱱᱟᱛᱮ 2 ᱛᱟᱹᱨᱤᱠᱷ ᱪੌᱛᱷᱟ ᱢᱟᱹᱦᱤᱱᱟ ᱵᱤᱥᱣ ᱚᱴᱤᱡᱽᱢ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱵᱚᱱ ᱧᱮᱞᱟ ᱟᱱᱛᱚᱨᱨᱟᱥᱴᱨᱤᱭ ᱠᱷᱟᱫᱟᱱ ᱫᱤᱵᱚᱥ᱾ ᱠᱷᱟᱫᱟᱱ ᱢᱟ ᱪᱮᱫ ᱠᱟᱱᱟ ᱡᱚᱛᱚ ᱦᱚᱲ ᱵᱚᱱ ᱵᱟᱰᱟᱭ ᱜᱮᱭᱟ, ᱥᱮ ᱵᱟᱝ? ᱠᱚᱭᱞᱟ ᱠᱷᱟᱫᱟᱱ, ᱫᱷᱤᱨᱤ ᱠᱷᱟᱫᱟᱱ, ᱟᱭᱢᱟ ᱞᱮᱠᱟᱱ ᱠᱷᱟᱫᱟᱱ, ᱥᱮ ᱵᱟᱝ? ᱛᱚ ᱠᱷᱟᱫᱟᱱ ᱫᱚᱠᱚ ᱞᱟ ᱠᱟᱜ ᱠᱷᱟᱡ ᱫᱚ ᱟᱹᱰᱤ ᱠᱷᱟᱹᱱᱫᱽᱨᱤ ᱧᱮᱞᱚᱜᱼᱟ, ᱟᱹᱰᱤ ᱵᱚᱛᱚᱨ ᱧᱮᱞᱚᱜᱼᱟ, ᱥᱮ ᱵᱟᱝ? ᱟᱫᱚ ᱚᱱᱠᱟ ᱜᱮ ᱚᱱᱟ ᱠᱷᱟᱫᱟᱱ ᱯᱷᱮᱰ ᱨᱮ ᱢᱤᱫᱴᱮᱡ ᱜᱤᱫᱽᱨᱟᱹᱭ ᱪᱟᱞᱟᱣ ᱠᱟᱱ ᱛᱟᱦᱮᱸᱜᱼᱟ, ᱟᱨ ᱚᱱᱟ ᱠᱷᱟᱫᱟᱱ ᱨᱮ ᱩᱱᱟᱹᱜ ᱠᱷᱟᱹᱱᱫᱽᱨᱤ ᱩᱱᱟᱹᱜ ᱜᱷᱟᱲᱞᱟᱜ ᱮ ᱧᱮᱞ ᱠᱮᱫᱟ, ᱛᱚ ᱚᱱᱟ ᱧᱮᱞᱛᱮ ᱵᱚᱛᱚᱨ ᱮᱱᱟᱭ᱾ ᱟᱨ ᱵᱚᱛᱚᱨ ᱮᱱ ᱠᱷᱟᱱ ᱩᱱᱤ ᱫᱚ ᱨᱟᱨᱟᱜ ᱮ ᱮᱦᱚᱵ ᱮᱱᱟ᱾ ᱪᱤᱠᱟᱭᱱᱟᱭ? ᱨᱟᱨᱟᱜ ᱮ ᱮᱦᱚᱵ ᱮᱱᱟ᱾ ᱛᱚ ᱱᱚᱰᱮ ᱨᱟᱨᱟᱜ ᱤᱧ ᱚᱞ ᱠᱮᱫᱟ, ᱨᱟᱨᱟᱜ, ᱨᱟᱨᱟᱜ ᱮ ᱮᱦᱚᱵ ᱮᱱᱟ᱾ ᱛᱚ ᱱᱚᱰᱮ ᱵᱷᱚᱣᱮᱞ ᱠᱟᱴᱟᱣ ᱢᱮ, ᱟᱨ ᱥᱟᱨᱮᱡ ᱮᱱᱟ ᱵᱟᱱᱟᱨ ᱜᱮ ᱟᱨ 4᱾ ᱛᱚ 4 ᱛᱟᱹᱨᱤᱠᱷ ᱪᱳᱛᱷᱟ ᱢᱟᱹᱦᱱᱟᱹ ᱟᱱᱛᱚᱨᱨᱟᱥᱴᱨᱤᱭᱚ ᱠᱷᱟᱫᱟᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱨᱟᱥᱴᱨᱤᱭᱚ ᱥᱚᱢᱩᱫᱨᱤ ᱫᱤᱵᱚᱥ᱾ ᱥᱚᱢᱩᱫᱨᱚ ᱡᱚᱛᱚ ᱦᱚᱲ ᱵᱚᱱ ᱵᱟᱲᱟᱭ ᱜᱮᱭᱟ ᱪᱮᱫ ᱠᱟᱱᱟ ᱥᱮ ᱵᱟᱝ? ᱛᱚ ᱱᱚᱣᱟ ᱫᱚ ᱱᱚᱝᱠᱟ ᱵᱚᱱ ᱪᱮᱫᱟ, ᱚᱱᱟ ᱨᱮᱭᱟᱜ ᱫᱤᱵᱚᱥ ᱚᱠᱟ ᱦᱤᱞᱳᱜ ᱠᱚ ᱢᱟᱱᱟᱣᱟ, ᱱᱚᱣᱟ ᱫᱚ ᱱᱚᱝᱠᱟ ᱵᱚᱱ ᱧᱟᱢ ᱩᱰᱩᱠᱟ᱾ ᱢᱟᱱ ᱞᱤᱭᱟ ᱢᱤᱫᱴᱮᱱ ᱥᱚᱢᱩᱫᱨᱚ ᱠᱟᱱᱟ ᱟᱹᱰᱤ ᱢᱟᱨᱟᱝ, ᱟᱨ ᱚᱱᱟ ᱯᱷᱮᱰ ᱜᱮ ᱟᱯᱮ ᱟᱹᱛᱩ ᱢᱮᱱᱟᱜᱼᱟ, ᱟᱨ ᱟᱯᱮ ᱟᱹᱛᱩ ᱨᱮᱱ ᱟᱭᱢᱟ ᱰᱷᱮᱨ ᱜᱤᱫᱽᱨᱟᱹ ᱚᱱᱟ ᱥᱚᱢᱩᱫᱨᱚ ᱯᱷᱮᱰ ᱠᱚ ᱪᱟᱞᱟᱣᱱᱟ, ᱟᱨ ᱢᱤᱫᱴᱮᱡ ᱜᱤᱫᱽᱨᱟᱹ ᱫᱚᱭ ᱢᱮᱱ ᱠᱮᱫᱟ, "ᱤᱧ ᱫᱚ ᱱᱚᱣᱟ ᱫᱟᱜ ᱨᱮᱧ ᱯᱟᱭᱨᱟᱜᱼᱟ", ᱟᱨ ᱩᱱᱤ ᱫᱚ ᱯᱟᱭᱨᱟᱜ ᱦᱚᱸ ᱵᱟᱭ ᱵᱟᱰᱟᱭᱟ᱾ ᱟᱫᱚ ᱯᱟᱭᱨᱟᱜ ᱵᱟᱭ ᱵᱟᱰᱟᱭᱟ ᱟᱨᱮ ᱢᱮᱱᱫᱟ, "ᱤᱧ ᱯᱟᱭᱨᱟᱜᱼᱟ", ᱟᱫᱚ ᱮᱴᱟᱜ ᱠᱚ ᱜᱤᱫᱽᱨᱟᱹ ᱫᱚᱠᱚ ᱞᱟᱸᱫᱟ ᱟᱫᱮᱭᱟ, "ᱞᱩᱲᱩ ᱵᱩᱭᱟᱹ, ᱯᱟᱭᱨᱟᱜ ᱦᱚᱸ ᱵᱟᱢ ᱵᱟᱰᱟᱭᱟ ᱟᱨ ᱯᱟᱭᱨᱟᱜ ᱮ ᱢᱮᱱᱫᱟ ᱵᱚᱞᱮ ᱚᱱᱟ ᱥᱚᱢᱩᱫᱨᱚ ᱨᱮ", ᱪᱮᱫ ᱠᱚ ᱢᱮᱛᱟ ᱫᱮᱭᱟ? ᱞᱩᱲᱩ, ᱞᱩᱲᱩ ᱵᱩᱭᱟᱹ, ᱞᱩᱲᱩ᱾ ᱯᱟᱭᱨᱟᱜ ᱦᱚᱸ ᱵᱟᱢ ᱵᱟᱰᱟᱭᱟ ᱟᱨ ᱯᱟᱭᱨᱟᱜ ᱮᱢ ᱢᱮᱱᱫᱟ, ᱛᱚ ᱞᱩᱲᱩ ᱠᱚ ᱢᱮᱛᱟᱣ ᱫᱮᱭᱟ ᱥᱮ ᱵᱟᱝ? ᱛᱚ ᱞᱩᱲᱩ ᱵᱚᱱ ᱰᱤᱠᱳᱰᱟ, U ᱠᱟᱴᱟᱜᱼᱟ, ᱵᱷᱚᱣᱮᱞ ᱠᱟᱱᱟ, L ᱨᱮᱭᱟᱜ ᱦᱩᱭᱩᱜ ᱠᱟᱱᱟ 5, R ᱨᱮᱭᱟᱜ ᱦᱩᱭᱩᱜ ᱠᱟᱱᱟ 4᱾ ᱛᱚ 5 ᱛᱟᱹᱨᱤᱠᱷ ᱪᱳᱛᱷᱟ ᱢᱟᱹᱦᱱᱟᱹ ᱫᱚ ᱨᱟᱥᱴᱨᱤᱭᱚ ᱥᱚᱢᱩᱫᱨᱤ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱞᱟᱦᱟ ᱥᱮᱫ ᱢᱮᱱᱟᱜᱼᱟ ᱟᱱᱛᱚᱨᱨᱟᱥᱴᱨᱤᱭᱚ ᱠᱷᱮᱞ ᱫᱤᱵᱚᱥ᱾ ᱠᱷᱮᱞ, ᱜᱮᱢ, ᱜᱟᱛᱮ ᱥᱮ ᱵᱟᱝ, ᱦᱚᱲ ᱫᱚ ᱜᱟᱛᱮ ᱵᱚᱱ ᱢᱮᱛᱟᱣᱟᱜ ᱠᱟᱱᱟ᱾ ᱛᱚ ᱠᱷᱮᱞ, ᱧᱮᱞ ᱢᱮ, ᱡᱟᱫᱟᱛᱟᱨ ᱠᱟᱹᱴᱤᱡ ᱜᱤᱫᱽᱨᱟᱹ, ᱩᱱᱠᱩ ᱠᱟᱹᱴᱤᱡ ᱜᱤᱫᱽᱨᱟᱹ ᱫᱚ ᱚᱠᱟ ᱨᱮᱠᱚ ᱜᱟᱛᱮᱜ ᱠᱟᱱᱟ? ᱚᱲᱟᱜ ᱨᱮ ᱥᱮ ᱵᱟᱝ? ᱚᱲᱟᱜ ᱨᱮᱠᱚ ᱜᱟᱛᱮᱜ ᱠᱟᱱᱟ, ᱜᱷᱟᱨ ᱢᱮ ᱥᱮ ᱵᱟᱝ? ᱜᱷᱟᱨ ᱢᱮ᱾ ᱛᱚ ᱱᱚᱰᱮ ᱜᱷᱟᱨ ᱤᱧ ᱚᱞ ᱠᱮᱫᱟ, ᱜᱷᱟᱨ᱾ ᱱᱚᱣᱟ ᱵᱚᱱ ᱰᱤᱠᱳᱰᱟ, H ᱨᱮᱭᱟᱜ ᱵᱟᱹᱱᱩᱜᱼᱟ ᱪᱮᱫ ᱦᱚᱸ, ᱠᱟᱴᱟᱜᱼᱟ, A ᱨᱮᱭᱟᱜ ᱦᱚᱸ ᱵᱷᱚᱣᱮᱞ ᱠᱟᱱᱟ, ᱠᱟᱴᱟᱜᱼᱟ, G ᱨᱮᱭᱟᱜ ᱦᱩᱭᱩᱜ ᱠᱟᱱᱟ 6, R ᱨᱮᱭᱟᱜ ᱦᱩᱭᱩᱜ ᱠᱟᱱᱟ 4᱾ ᱛᱚ 6 ᱛᱟᱹᱨᱤᱠᱷ ᱪᱳᱛᱷᱟ ᱢᱟᱹᱦᱱᱟᱹ ᱟᱱᱛᱚᱨᱨᱟᱥᱴᱨᱤᱭᱚ ᱠᱷᱮᱞ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱵᱚᱱ ᱧᱮᱞᱟ ᱵᱤᱥᱣ ᱦᱳᱢᱤᱭᱳᱯᱮᱛᱷᱤ ᱫᱤᱵᱚᱥ, ᱦᱳᱢᱤᱭᱳᱯᱮᱛᱷᱤ᱾ ᱛᱚ ᱱᱚᱣᱟ ᱣᱟᱨᱰ ᱵᱚᱱ ᱥᱟᱵᱟ ᱟᱨ ᱱᱚᱣᱟ ᱵᱚᱱ ᱢᱚᱰᱤᱯᱷᱟᱭ ᱠᱟᱛᱮ ᱵᱚᱱ ᱵᱚᱫᱚᱞᱟ᱾ ᱛᱚ ᱚᱠᱟ ᱞᱮᱠᱟ ᱵᱚᱱ ᱢᱚᱰᱤᱯᱷᱟᱭᱟ? ᱦᱳᱢᱤᱭᱳᱯᱮᱛᱷᱤ, ᱛᱚ ᱱᱚᱣᱟ ᱫᱚᱧ ᱵᱮᱱᱟᱣ ᱠᱮᱫᱟ ᱦᱳᱢᱯᱮᱛᱷᱤ᱾ ᱪᱮᱫ ᱤᱧ ᱵᱮᱱᱟᱣ ᱠᱮᱫᱟ? ᱦᱳᱢᱯᱮᱛᱷᱤ᱾ ᱟᱫᱚ ᱢᱟᱱ ᱞᱤᱭᱟ ᱡᱟᱦᱟᱸᱭ ᱟᱢᱮ ᱠᱩᱞᱤ ᱢᱮᱭᱟ, "तुम होम पे कब थी?" ᱟᱫᱚ ᱟᱢ ᱫᱚ ᱢᱮᱱᱟ, "दूसरे दिन, दूसरे दिन तो मैं होम पे ही थी।" ᱪᱮᱫ ᱢᱮᱱ ᱠᱮᱫᱟ? "दूसरे दिन मैं होम पे थी।" होम पे तुम कब थी? होम पे मैं दूसरे दिन, दूसरे दिन मैं होम पे थी। ᱛᱚ दूसरे दिन, ᱱᱚᱰᱮ ᱫᱩᱥᱨᱮᱧ ᱚᱞ ᱠᱮᱫᱟ, ᱫᱩᱥᱨᱮ᱾ ᱛᱚ ᱵᱷᱚᱣᱮᱞ ᱵᱚᱱ ᱠᱟᱴᱟᱣᱟ᱾ ᱛᱚ D ᱨᱮᱭᱟᱜ ᱦᱩᱭᱩᱜ ᱠᱟᱱᱟ 1, S ᱨᱮᱭᱟᱜ ᱦᱩᱭᱩᱜ ᱠᱟᱱᱟ 0, ᱟᱨ R ᱨᱮᱭᱟᱜ ᱦᱩᱭᱩᱜ ᱠᱟᱱᱟ 4᱾ ᱛᱚ 10 ᱛᱟᱹᱨᱤᱠᱷ ᱪᱳᱛᱷᱟ ᱢᱟᱹᱦᱱᱟᱹ ᱵᱤᱥᱣ ᱦᱳᱢᱤᱭᱳᱯᱮᱛᱷᱤ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱱᱤᱛᱚᱜ ᱞᱟᱦᱟ ᱥᱮᱫ ᱵᱚᱱ ᱪᱮᱫᱟ ᱱᱚᱰᱮ ᱢᱮᱱᱟᱜᱼᱟ ᱨᱟᱥᱴᱨᱤᱭᱚ ᱥᱩᱨᱚᱠᱥᱤᱛ ᱢᱟᱛᱨᱤᱛᱣ ᱫᱤᱵᱚᱥ᱾ ᱛᱚ ᱱᱚᱣᱟ ᱥᱩᱨᱚᱠᱥᱤᱛ ᱢᱟᱛᱨᱤᱛᱣ ᱛᱷᱚᱲᱟ ᱜᱟᱱ ᱵᱚᱱ ᱢᱚᱰᱤᱯᱷᱟᱭᱟ ᱟᱨ ᱱᱚᱣᱟ ᱢᱚᱰᱤᱯᱷᱟᱭ ᱠᱟᱛᱮ ᱵᱚᱱ ᱵᱮᱱᱟᱣᱟ ᱥᱩᱨᱚᱠᱥᱤᱛ ᱢᱟᱛᱟ, ᱴᱷᱤᱠ ᱜᱮᱭᱟ? ᱛᱚ ᱥᱩᱨᱚᱠᱥᱤᱛ ᱢᱟᱛᱟ, ᱢᱟᱛᱟ ᱥᱩᱨᱚᱠᱥᱤᱛ ᱛᱤᱨ ᱠᱚ ᱛᱟᱦᱮᱱᱚᱜ ᱠᱟᱱᱟ? ᱡᱟᱵ ᱟᱢ ᱰᱤᱭᱩᱴᱤ ᱨᱮᱢ ᱛᱟᱦᱮᱱᱚᱜ ᱠᱟᱱᱟ᱾ ᱪᱮᱫ ᱞᱮᱠᱟ? ᱢᱟᱛᱟ ᱥᱩᱨᱚᱠᱥᱤᱛ ᱛᱤᱨ ᱠᱚ ᱛᱟᱦᱮᱱᱚᱜ ᱠᱟᱱᱟ? ᱡᱟᱵ ᱟᱢ ᱰᱤᱭᱩᱴᱤ ᱨᱮᱢ ᱛᱟᱦᱮᱱᱚᱜ ᱠᱟᱱᱟ᱾ ᱪᱮᱫ ᱞᱮᱠᱟ? ᱟᱢ ᱡᱟᱵ ᱰᱤᱭᱩᱴᱤ ᱨᱮᱢ ᱛᱟᱦᱮᱱᱚᱜ ᱠᱟᱱᱟ᱾ ᱛᱚ ᱱᱚᱰᱮ ᱰᱤᱭᱩᱴᱤ ᱚᱞ ᱠᱮᱫᱟ, ᱰᱤᱭᱩᱴᱤ ᱨᱮ᱾ ᱛᱚ ᱵᱷᱚᱭᱮᱞ ᱵᱚᱱ ᱠᱟᱴᱟᱣᱟ᱾ D ᱨᱮᱭᱟᱜ ᱦᱩᱭᱩᱜ ᱠᱟᱱᱟ 1, T ᱨᱮᱭᱟᱜ ᱦᱩᱭᱩᱜ ᱠᱟᱱᱟ 1, R ᱨᱮᱭᱟᱜ ᱦᱩᱭᱩᱜ ᱠᱟᱱᱟ 4᱾ ᱛᱚ 11 ᱛᱟᱹᱨᱤᱠᱷ ᱪौथा ᱢᱟᱹᱦᱤᱱᱟ ᱵᱤᱥᱣ ᱨᱟᱥᱴᱨᱤᱭᱚ ᱥᱩᱨᱚᱠᱥᱤᱛ ᱢᱟᱛᱨᱤᱛᱣ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱵᱚᱱ ᱧᱮᱞᱟ ᱵᱤᱥᱣ ᱢᱟᱱᱚᱵ ᱚᱱᱛᱚᱨᱤᱠᱥ ᱭᱟᱛᱨᱤ ᱫᱤᱵᱚᱥ᱾ ᱛᱚ ᱱᱚᱣᱟ ᱫᱚ ᱱᱚᱝᱠᱟ ᱵᱚᱱ ᱪᱮᱫᱟ, ᱡᱮᱭᱥᱮ ᱚᱱᱛᱚᱨᱤᱠᱥ ᱭᱟᱛᱨᱤ ᱠᱟᱱᱟ ᱠᱚ, ᱚᱱᱛᱚᱨᱤᱠᱥ ᱭᱟᱛᱨᱤ ᱫᱚ ᱩᱱᱠᱩ ᱫᱚ ᱪᱚᱴ ᱥᱮᱨᱢᱟ ᱛᱮᱠᱚ ᱩᱰᱟᱹᱜ ᱠᱟᱱᱟ ᱜᱟᱹᱰᱤ ᱛᱮ, ᱥᱮ ᱵᱟᱝ? ᱚᱱᱟ ᱜᱟᱹᱰᱤ, ᱚᱱᱟ ᱚᱠᱟ ᱚᱱᱛᱚᱨᱤᱠᱥ ᱪᱟᱞᱟᱜ ᱠᱟᱱ, ᱚᱱᱟ ᱜᱟᱹᱰᱤ ᱨᱮ ᱫᱮᱡ ᱴᱷᱤᱠ ᱠᱟᱛᱮ, ᱪᱚᱴ ᱨᱮ ᱨᱟᱠᱟᱵ ᱴᱷᱤᱠ ᱠᱟᱛᱮ, ᱩᱱᱠᱩ ᱚᱱᱟ ᱜᱟᱹᱰᱤ ᱠᱷᱚᱱ ᱠᱚ ᱫᱚᱱ ᱜᱚᱫ ᱠᱟᱜᱼᱟ᱾ ᱟᱨ ᱚᱱᱟ ᱫᱚᱱ ᱨᱮ ᱩᱱᱠᱩ ᱟᱹᱰᱤ ᱢᱚᱡᱟ ᱠᱚ ᱟᱹᱭᱠᱟᱹᱣᱟ᱾ ᱪᱮᱫ ᱨᱮ? ᱫᱚᱱ ᱨᱮ᱾ ᱛᱚ ᱱᱚᱰᱮ ᱫᱚᱱ ᱤᱧ ᱚᱞ ᱠᱮᱫᱟ, ᱫᱚᱱ, ᱫᱚᱱ ᱨᱮ, ᱫᱚᱱ ᱨᱮ ᱟᱹᱰᱤ ᱢᱚᱡᱟ ᱠᱚ ᱟᱹᱭᱠᱟᱹᱣᱟ, ᱥᱮ ᱵᱟᱝ? ᱛᱚ ᱵᱷᱚᱭᱮᱞ ᱵᱚᱱ ᱠᱟᱴᱟᱣᱟ, D ᱨᱮᱭᱟᱜ ᱦᱩᱭᱩᱜ ᱠᱟᱱᱟ 1, N ᱨᱮᱭᱟᱜ 2, R ᱨᱮᱭᱟᱜ 4᱾ ᱛᱚ 12 ᱛᱟᱹᱨᱤᱠᱷ ᱪौथा ᱢᱟᱹᱦᱤᱱᱟ ᱵᱤᱥᱣ ᱢᱟᱱᱚᱵ ᱚᱱᱛᱚᱨᱤᱠᱥ ᱭᱟᱛᱨᱤ ᱫᱤᱵᱚᱥ ᱫᱚ ᱢᱟᱱᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱦᱟ ᱥᱮᱫ ᱟᱨᱵᱚᱱ ᱧᱮᱞᱟ ᱵᱤᱥᱣ ᱭᱚᱠᱨᱤᱛ ᱫᱤᱵᱚᱥ᱾ ᱭᱚᱠᱨᱤᱛ, ᱱᱚᱣᱟ ᱫᱚ ᱤᱝᱞᱤᱥ ᱛᱮ ᱞᱤᱵᱟᱨ ᱠᱚ ᱢᱮᱛᱟᱜ ᱠᱟᱱᱟ, ᱥᱮ ᱵᱟᱝ? ᱛᱚ ᱞᱤᱵᱟᱨ ᱵᱚᱱ ᱵᱟᱲᱟᱭ ᱜᱮᱭᱟ, ᱦᱟᱺᱰᱤ ᱧᱩ ᱛᱮ ᱥᱮ ᱵᱤᱲᱤ ᱥᱤᱜᱟᱨᱮᱴ ᱱᱟᱥᱟ ᱯᱟᱱᱤ ᱛᱮ ᱞᱤᱵᱟᱨ ᱫᱚ ᱵᱟᱹᱲᱤᱡᱚᱜ ᱠᱟᱱᱟ, ᱥᱮ ᱵᱟᱝ? ᱟᱫᱚ ᱚᱱᱠᱟ ᱜᱮ ᱢᱟᱱᱮ ᱡᱟᱦᱟᱸᱭ ᱟᱹᱰᱤ ᱡᱟᱹᱥᱛᱤ ᱵᱤᱲᱤ ᱥᱤᱜᱟᱨᱮᱴ ᱦᱟᱺᱰᱤ ᱯᱟᱹᱣᱨᱟᱹ ᱠᱚ ᱧᱩᱭᱮᱫᱟᱭ, ᱛᱚ ᱩᱱᱠᱩ ᱵᱚᱱ ᱢᱮᱛᱟ ᱠᱚ ᱠᱟᱱᱟ, ᱥᱮ ᱵᱟᱝ, ᱵᱚᱞᱮ ᱱᱚᱣᱟ ᱫᱚ ᱱᱚᱝᱠᱟ ᱱᱚᱝᱠᱟ ᱦᱟᱱᱤᱠᱟᱨᱚᱠ ᱜᱮᱭᱟ, ᱱᱚᱣᱟ ᱧᱩ ᱛᱮ ᱞᱤᱵᱟᱨ ᱵᱟᱹᱲᱤᱡᱚᱜᱼᱟ᱾ ᱟᱫᱚ ᱦᱚᱲ ᱫᱚ ᱚᱱᱠᱟ ᱢᱮᱛᱟᱭ ᱠᱷᱟᱡ ᱩᱱᱠᱩ ᱫᱚ ᱟᱨ ᱛᱮᱫ ᱠᱚ ᱟᱹᱲᱤᱥᱚᱜᱼᱟ, ᱟᱨ ᱛᱮᱫ ᱠᱚ ᱨᱟᱸᱜᱟᱜᱼᱟ, ᱥᱮ ᱵᱟᱝ? ᱟᱨ ᱩᱞᱴᱟᱹ ᱯᱩᱞᱴᱟᱹ ᱟᱢ ᱜᱮ ᱪᱮᱫ ᱪᱚᱭ ᱢᱮᱛᱟᱢᱟ᱾ ᱟᱫᱚ ᱚᱱᱠᱟ ᱜᱮ ᱟᱢ ᱦᱚᱸ ᱢᱤᱫᱴᱮᱡ ᱦᱚᱲᱮᱢ ᱢᱟᱱᱟᱭᱮᱫᱮ ᱠᱟᱱᱟ, ᱟᱨ ᱥᱤᱜᱟᱨᱮᱴ ᱧᱩ ᱡᱚᱠᱷᱮᱡ ᱮᱢ ᱢᱟᱱᱟᱭᱮᱫᱮ ᱠᱟᱱᱟ, ᱱᱚᱝᱠᱟ ᱱᱚᱝᱠᱟ ᱥᱤᱜᱟᱨᱮᱴ ᱫᱚ ᱵᱟᱠᱚ ᱧᱩᱭᱟ ᱥᱮ ᱦᱟᱺᱰᱤ ᱯᱟᱹᱣᱨᱟᱹ ᱫᱚ ᱵᱟᱠᱚ ᱧᱩᱭᱟ, ᱟᱨ ᱱᱚᱣᱟ ᱠᱚ ᱧᱩ ᱛᱮᱫᱚ ᱱᱚᱣᱟ ᱞᱤᱵᱟᱨ ᱭᱚᱠᱨᱤᱛ ᱵᱟᱹᱲᱤᱡᱚᱜ ᱠᱟᱱᱟ᱾ ᱟᱫᱚ ᱩᱱᱤ ᱫᱚ ᱤᱫᱨᱤ ᱛᱮ ᱪᱮᱫ ᱮ ᱢᱮᱱ ᱠᱮᱫᱟ? ᱟᱫᱚ ᱩᱱᱤ ᱫᱚ ᱤᱫᱨᱤ ᱛᱮ ᱢᱮᱱ ᱠᱮᱫᱟ, ᱛᱚᱵᱮ ᱟᱨᱦᱚᱸ ᱧᱩᱭᱟ, ᱛᱚᱵᱮ ᱟᱨᱦᱚᱸ ᱧᱩᱭᱟ᱾ ᱩᱱᱤ ᱟᱢᱮᱢ ᱢᱟᱱᱟᱭᱮᱫᱮ ᱠᱟᱱᱟ ᱵᱚᱞᱮ ᱵᱟᱠᱚ ᱧᱩᱭᱟ, ᱱᱚᱝᱠᱟ ᱱᱚᱝᱠᱟ ᱵᱟᱹᱲᱤᱡ ᱜᱮᱭᱟ᱾ ᱟᱫᱚ ᱩᱱᱤ ᱫᱚ ᱤᱫᱨᱤ ᱛᱮ ᱟᱨᱦᱚᱸ ᱪᱤᱲᱟᱹᱜ ᱢᱮ, ᱛᱚᱵᱮ ᱟᱨᱦᱚᱸ ᱧᱩᱭᱟ᱾ ᱪᱮᱫ ᱮ ᱨᱚᱲ ᱠᱮᱫᱟᱭ? ᱛᱚᱵᱮ ᱟᱨᱦᱚᱸ ᱧᱩᱭᱟ, ᱛᱚᱵᱮ ᱟᱨᱦᱚᱸ ᱧᱩᱭᱟ, ᱛᱚᱵᱮ ᱟᱨᱦᱚᱸ ᱧᱩᱭᱟ, ᱟᱨ ᱛᱮ ᱧᱩᱭᱟ ᱚᱱᱠᱟ᱾ ᱛᱚ T ᱵᱷᱚᱭᱮᱞ ᱵᱚᱱ ᱠᱟᱴᱟᱣ ᱞᱟᱦᱟᱨᱮ, T ᱨᱮᱭᱟᱜ ᱦᱩᱭᱩᱜ ᱠᱟᱱᱟ 1, B ᱨᱮᱭᱟᱜ ᱦᱩᱭᱩᱜ ᱠᱟᱱᱟ 9, R ᱨᱮᱭᱟᱜ ᱦᱩᱭᱩᱜ ᱠᱟᱱᱟ 4᱾ ᱛᱚ 19 ᱛᱟᱹᱨᱤᱠᱷ ᱪौथा ᱢᱟᱹᱦᱤᱱᱟ ᱵᱤᱥᱣ ᱭᱚᱠᱨᱤᱛ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱟᱨᱦᱚᱸ ᱞᱟᱦᱟ ᱥᱮᱫ ᱢᱮᱱᱟᱜᱼᱟ ᱥᱤᱵᱤᱞ ᱥᱮᱵᱟ ᱫᱤᱵᱚᱥ᱾ ᱛᱚ ᱱᱚᱣᱟ ᱥᱤᱵᱤᱞ ᱥᱮᱵᱟ ᱫᱤᱵᱚᱥ ᱨᱮ ᱱᱚᱣᱟ ᱥᱤᱵᱤᱞ ᱥᱮᱵᱟ ᱛᱷᱚᱲᱟ ᱵᱚᱱ ᱢᱚᱰᱤᱯᱷᱟᱭᱟ᱾ ᱟᱨ ᱱᱚᱣᱟ ᱫᱚᱧ ᱵᱮᱱᱟᱣᱟ ᱥᱤᱵᱤᱞ ᱥᱮᱣ, ᱥᱤᱵᱤᱞ ᱥᱮᱣ, ᱦᱮᱸ ᱥᱮ ᱵᱟᱝ? ᱡᱮᱥᱮ ᱚᱱᱟ ᱯᱷᱚᱞ ᱫᱚᱠᱟᱱ ᱨᱮ ᱡᱚᱢ ᱫᱟᱵᱚᱱ ᱥᱮ ᱵᱟᱝ, ᱦᱟᱛᱟᱣ ᱠᱟᱛᱮ ᱥᱤᱵᱤᱞ ᱥᱮᱣ᱾ ᱟᱫᱚ ᱱᱚᱣᱟ ᱥᱤᱵᱤᱞ ᱥᱮᱣ ᱠᱷᱚᱱ ᱠᱟᱛᱷᱟ ᱱᱚᱝᱠᱟ ᱵᱚᱱ ᱵᱮᱱᱟᱣ ᱠᱮᱭᱟ, ᱥᱤᱵᱤᱞ ᱥᱮᱣ ᱱᱮᱛᱟᱨ ᱫᱚᱠᱟᱱ ᱨᱮᱦᱚᱸ ᱵᱟᱝ ᱧᱟᱢᱚᱜ ᱠᱟᱱᱟ᱾ ᱪᱮᱫ ᱞᱮᱠᱟ? ᱥᱤᱵᱤᱞ ᱥᱮᱣ ᱱᱮᱛᱟᱨ ᱫᱚᱠᱟᱱ ᱨᱮᱦᱚᱸ ᱵᱟᱝ ᱧᱟᱢᱚᱜ ᱠᱟᱱᱟ᱾ ᱥᱤᱵᱤᱞ ᱥᱮᱣ ᱱᱮᱛᱟᱨ, ᱛᱚ ᱱᱚᱰᱮ ᱱᱮᱛᱟᱨ ᱤᱧ ᱚᱞᱟ, ᱱᱮᱛᱟᱨ᱾ ᱥᱤᱵᱤᱞ ᱥᱮᱣ ᱱᱮᱛᱟᱨ ᱫᱚᱠᱟᱱ ᱨᱮᱦᱚᱸ ᱵᱟᱝ ᱧᱟᱢᱚᱜ ᱠᱟᱱᱟ᱾ ᱛᱚ ᱱᱮᱛᱟᱨ ᱱᱚᱣᱟ ᱵᱷᱚᱣᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, 1, T ᱨᱮᱭᱟᱜ ᱦᱩᱭᱩᱜ ᱠᱟᱱᱟ 1, R ᱨᱮᱭᱟᱜ ᱦᱩᱭᱩᱜ ᱠᱟᱱᱟ 4᱾ ᱛᱚ 21 ᱛᱟᱹᱨᱤᱠᱷ ᱪੌᱛᱷᱟ ᱢᱟᱹᱦᱤᱱᱟ ᱥᱤᱵᱤᱞ ᱥᱮᱵᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱢᱟᱞᱮᱨᱤᱭᱟ ᱫᱤᱵᱚᱥ᱾ ᱢᱟᱞᱮᱨᱤᱭᱟ ᱢᱤᱫᱴᱮᱡ ᱵᱤᱢᱟᱨᱤ ᱠᱟᱱᱟ, ᱡᱚᱛᱚ ᱦᱚᱲ ᱵᱚᱱ ᱵᱟᱲᱟᱭᱟ ᱥᱮ ᱵᱟᱝ? ᱛᱚ ᱢᱟᱞᱮᱨᱤᱭᱟ ᱨᱮᱭᱟᱜ ᱤᱞᱟᱡᱽ ᱫᱚ ᱚᱠᱟ ᱞᱮᱠᱟ ᱠᱟᱱᱟ? ᱢᱟᱞᱮᱨᱤᱭᱟ ᱤᱞᱟᱡᱽ ᱫᱚ ᱢᱮᱰᱤᱠᱮᱞ ᱦᱤᱥᱟᱹᱵ ᱛᱮᱫᱚ ᱚᱠᱟ ᱞᱮᱠᱟ ᱪᱚ, ᱢᱮᱱᱠᱷᱟᱱ ᱱᱚᱰᱮ ᱫᱚ ᱟᱵᱚ ᱫᱚ ᱟᱞᱟᱜᱽ ᱜᱮᱵᱚᱱ ᱪᱮᱫᱟ᱾ ᱱᱚᱰᱮ ᱫᱚ ᱠᱚᱢᱮᱰᱤ ᱣᱟᱨᱰ ᱵᱮᱱᱟᱣ ᱠᱟᱛᱮ ᱵᱚᱱ ᱪᱮᱫᱟ, ᱴᱷᱤᱠ? ᱛᱚ ᱢᱟᱞᱮᱨᱤᱭᱟ ᱚᱠᱚᱭ ᱧᱟᱢ ᱠᱮᱫᱮᱭᱟ, ᱩᱱᱤ ᱦᱚᱲ ᱫᱚ ᱱᱟᱞᱟ ᱨᱮ ᱜᱤᱛᱤᱡ ᱞᱮᱱᱠᱷᱟᱡ ᱵᱮᱥᱚᱜᱼᱟᱭ᱾ ᱪᱮᱫ ᱞᱮᱠᱟ? ᱚᱠᱚᱭ ᱢᱟᱞᱮᱨᱤᱭᱟ ᱧᱟᱢ ᱠᱮᱫᱮᱭᱟ, ᱩᱱᱤ ᱫᱚ ᱱᱟᱞᱟ ᱨᱮ ᱜᱤᱛᱤᱡ ᱞᱮᱱᱠᱷᱟᱡ ᱵᱮᱥᱚᱜᱼᱟᱭ᱾ ᱚᱠᱟᱨᱮ? ᱱᱟᱞᱟ ᱨᱮ᱾ ᱢᱟᱞᱮᱨᱤᱭᱟ ᱧᱟᱢ ᱠᱮᱫᱮ ᱦᱚᱲ ᱱᱟᱞᱟ ᱨᱮ ᱜᱤᱛᱤᱡ ᱞᱮᱱᱠᱷᱟᱡ ᱵᱮᱥᱚᱜᱼᱟᱭ, ᱱᱟᱞᱟ ᱨᱮ᱾ ᱛᱚ ᱵᱷᱚᱣᱮᱞ ᱵᱚᱱ ᱠᱟᱴᱟᱣᱟ᱾ N ᱨᱮᱭᱟᱜ ᱦᱩᱭᱩᱜ ᱠᱟᱱᱟ 2, L ᱨᱮᱭᱟᱜ ᱦᱩᱭᱩᱜ ᱠᱟᱱᱟ 5, R ᱨᱮᱭᱟᱜ 4᱾ ᱛᱚ 25 ᱛᱟᱹᱨᱤᱠᱷ ᱪੌᱛᱷᱟ ᱢᱟᱹᱦᱤᱱᱟ ᱵᱤᱥᱥᱚ ᱢᱟᱞᱮᱨᱤᱭᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱞᱟᱥᱴ ᱵᱚᱱ ᱧᱮᱞᱟ ᱵᱤᱥᱥᱚ ᱵᱚᱣᱫᱷᱤᱠ ᱥᱚᱢᱯᱚᱫᱟ ᱫᱤᱵᱚᱥ᱾ ᱵᱚᱣᱫᱷᱤᱠ ᱥᱚᱢᱯᱚᱫᱟ ᱢᱚᱛᱞᱚᱵ ᱵᱩᱫᱽᱫᱷᱤ ᱥᱚᱢᱯᱚᱫᱟ, ᱢᱤᱫᱴᱮᱡ ᱵᱩᱫᱽᱫᱷᱤ ᱟᱹᱰᱤ ᱢᱟᱨᱟᱝ ᱥᱚᱢᱯᱚᱫᱟ ᱠᱟᱱᱟ ᱛᱚ, ᱚᱱᱠᱟ ᱜᱮ ᱵᱚᱣᱫᱷᱤᱠ ᱥᱚᱢᱯᱚᱫᱟ᱾ ᱛᱚ ᱵᱚᱣᱫᱷᱤᱠ ᱢᱚᱛᱞᱚᱵ ᱵᱩᱫᱽᱫᱷᱤ, ᱵᱩᱫᱽᱫᱷᱤ ᱫᱚ ᱟᱹᱰᱤ ᱢᱟᱨᱟᱝ ᱥᱚᱢᱯᱚᱫᱟ ᱠᱟᱱᱟ᱾ ᱚᱠᱟ ᱞᱮᱠᱟᱱ ᱦᱚᱲ ᱞᱟᱹᱜᱤᱫ? ᱱᱟᱪᱟᱨ ᱦᱚᱲ ᱞᱟᱹᱜᱤᱫ᱾ ᱴᱷᱤᱠ ᱜᱮᱭᱟ ᱛᱚ? ᱵᱩᱫᱽᱫᱷᱤ ᱟᱹᱰᱤ ᱢᱟᱨᱟᱝ ᱥᱚᱢᱯᱚᱫᱟ ᱠᱟᱱᱟ᱾ ᱪᱮᱫ ᱞᱮᱠᱟᱱ ᱦᱚᱲ ᱞᱟᱹᱜᱤᱫ? ᱱᱟᱪᱟᱨ ᱦᱚᱲ ᱞᱟᱹᱜᱤᱫ᱾ ᱛᱚ ᱱᱚᱰᱮ ᱱᱟᱪᱟᱨ ᱵᱚᱱ ᱚᱞᱟ, ᱱᱟᱪᱟᱨ᱾ ᱟᱨ ᱱᱚᱣᱟ ᱵᱚᱱ ᱰᱤᱠᱳᱰᱟ, ᱵᱷᱚᱣᱮᱞ ᱠᱟᱴᱟᱣ ᱢᱮ᱾ N ᱨᱮᱭᱟᱜ ᱦᱩᱭᱩᱜ ᱠᱟᱱᱟ 2, CH ᱨᱮᱭᱟᱜ ᱦᱩᱭᱩᱜ ᱠᱟᱱᱟ 6, ᱟᱨ R ᱨᱮᱭᱟᱜ ᱦᱩᱭᱩᱜ ᱠᱟᱱᱟ 4᱾ ᱛᱚ 26 ᱛᱟᱹᱨᱤᱠᱷ ᱪੌᱛᱷᱟ ᱢᱟᱹᱦᱤᱱᱟ ᱵᱤᱥᱥᱚ ᱵᱚᱣᱫᱷᱤᱠ ᱥᱚᱢᱯᱚᱫᱟ ᱫᱤᱵᱚᱥ ᱫᱚ ᱢᱟᱱᱟᱜ ᱠᱟᱱᱟ᱾ ᱛᱚ ᱱᱚᱣᱟ ᱫᱚ ᱛᱟᱦᱮᱸ ᱠᱟᱱᱟ ᱮᱯᱨᱤᱞ ᱢᱟᱹᱦᱱᱟᱹ ᱨᱮᱭᱟᱜ, ᱛᱷᱚᱲᱟ ᱩᱱᱟᱹᱜ ᱤᱢᱯᱚᱨᱴᱮᱱᱴ ᱫᱚ ᱵᱟᱝ, ᱢᱮᱱᱠᱷᱟᱱ ᱮᱱᱦᱚᱸ ᱪᱮᱫ ᱠᱟᱜ ᱫᱚ ᱡᱟᱦᱟᱱ ᱫᱤᱠᱠᱟᱛ ᱵᱟᱝ ᱛᱟᱦᱮᱸ ᱠᱟᱱᱟ᱾ ᱚᱱᱟᱛᱮ ᱮᱯᱨᱤᱞ ᱢᱟᱹᱦᱱᱟᱹ ᱨᱮᱭᱟᱜ ᱱᱤᱛᱚᱜ ᱫᱚ ᱥᱟᱱᱟᱢ ᱤᱢᱯᱚᱨᱴᱮᱱᱴ ᱫᱤᱵᱚᱥ ᱪᱟᱵᱟᱭᱮᱱᱟ᱾ ᱟᱨ ᱱᱤᱛᱚᱜ ᱫᱚ ᱱᱤᱭᱟᱹ ᱵᱟᱫ ᱫᱚ ᱱᱮᱠᱥᱴ ᱥᱟᱱᱰᱮ ᱟᱨᱦᱚᱸ ᱵᱚᱱ ᱪᱮᱫᱟ ᱢᱮ ᱢᱟᱹᱦᱱᱟᱹ ᱨᱮᱭᱟᱜ ᱱᱮᱠᱥᱴ ᱥᱟᱱᱰᱮ ᱢᱮ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱵᱚᱱ ᱪᱮᱫᱟ᱾ ᱟᱨ ᱛᱮᱦᱮᱧᱟᱜ ᱵᱷᱤᱰᱤᱭᱳ ᱫᱚ ᱱᱚᱣᱟ ᱱᱤᱭᱟᱹ ᱵᱚᱱ ᱪᱮᱫ ᱪᱟᱵᱟ ᱠᱮᱫᱟ᱾ ᱟᱨ ᱱᱤᱱᱟᱹᱜ ᱦᱟᱹᱵᱤᱡ ᱜᱮ, ᱧᱟᱯᱟᱢᱚᱜ ᱱᱮᱠᱥᱴ ᱵᱷᱤᱰᱤᱭᱳ ᱨᱮ᱾ ᱡᱟᱦᱟᱸᱭ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱠᱟ ᱜᱮ, ᱡᱚᱦᱟᱨ᱾